ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱱᱚᱜᱼᱚ ᱱᱚᱝᱠᱟ ᱪᱷᱩᱴᱤ ᱪᱷᱩᱴᱤ ᱱᱟᱦᱟᱜ ᱵᱞᱚᱜ ᱛᱮᱭᱟᱨ ᱦᱩᱭᱩᱜ ᱠᱟᱱᱟ᱾ ᱚᱱᱠᱟ ᱴᱟᱭᱤᱢ ᱠᱚ ᱵᱟᱭ ᱦᱤᱡᱩᱜ ᱠᱟᱱᱟ, ᱢᱟᱱᱮ ᱵᱟᱭ ᱦᱩᱭ ᱜᱚᱫᱚᱜ ᱠᱟᱱᱛᱮ ᱚᱱᱠᱟ ᱪᱷᱩᱴᱤ ᱪᱷᱩᱴᱤ ᱵᱞᱚᱜ ᱛᱮᱭᱟᱨ ᱦᱩᱭᱩᱜ ᱠᱟᱱᱟ᱾ ᱡᱚᱛᱚ ᱵᱷᱤᱰᱤᱭᱳ ᱨᱮᱜᱮ ᱤᱱᱟᱹ ᱠᱟᱛᱷᱟ ᱜᱤᱧ ᱢᱮᱱᱮᱫᱼᱟ, ᱪᱷᱩᱴᱤ ᱪᱷᱩᱴᱤ ᱵᱞᱚᱜ ᱛᱮᱭᱟᱨ ᱦᱩᱭᱩᱜ ᱠᱟᱱᱟ᱾ ᱪᱤᱠᱟᱹᱭᱟᱢ, ᱟᱯᱮ ᱠᱚᱣᱟᱜ ᱥᱟᱯᱳᱨᱴ ᱢᱮᱱᱟᱜ ᱤᱫᱤ ᱠᱟᱛᱮᱫ ᱟᱨ ᱛᱟᱦᱮᱸ ᱠᱚᱜ ᱢᱟ, ᱚᱱᱟ ᱠᱷᱟᱹᱛᱤᱨ ᱱᱟᱦᱟᱜ ᱵᱷᱤᱰᱤᱭᱳ ᱫᱚ ᱛᱮᱭᱟᱨ ᱪᱟᱹᱞᱩ ᱟᱠᱟᱱ ᱜᱮᱭᱟ, ᱚᱠᱛᱚ ᱠᱚ ᱧᱟᱢᱚᱜ ᱠᱟᱱ ᱠᱷᱟᱱ᱾ ᱟᱨ ᱛᱮᱦᱮᱧ ᱫᱚ ᱱᱚᱛᱮ ᱱᱟᱦᱟᱜ ᱛᱟᱨᱟᱥᱤᱧ ᱵᱮᱲᱟ ᱫᱟᱬᱟ ᱞᱤᱧ ᱦᱮᱡ ᱟᱠᱟᱱᱟ᱾ ᱮᱱᱟᱝ ᱫᱚ ᱟᱹᱰᱤ ᱡᱳᱨ ᱫᱟᱜ ᱮ ᱩᱱᱟᱹᱣ ᱞᱮᱫ ᱛᱟᱦᱮᱸᱫ, ᱮᱱᱠᱷᱟᱱ ᱵᱚᱨᱚ ᱵᱚᱨᱚ ᱵᱟᱹᱞᱤᱧ ᱦᱮᱡ ᱜᱚᱫᱚᱜ ᱠᱟᱱ ᱛᱟᱦᱮᱸᱫ᱾ ᱱᱚᱜᱼᱚ ᱱᱚᱝᱠᱟ ᱱᱤᱛᱚᱝ ᱦᱮᱡ ᱠᱟᱛᱮ ᱱᱚᱰᱮ ᱞᱤᱧ ᱫᱩᱲᱩᱵ ᱧᱚᱜ ᱟᱠᱟᱱᱟ, ᱱᱚᱣᱟ ᱢᱤᱫᱴᱤᱡ ᱪᱷᱚᱠᱚ ᱨᱮ᱾ ᱱᱚᱛᱮ ᱛᱟᱦᱮᱸᱭᱮᱱᱟ, ᱱᱚᱣᱟ ᱫᱚ D type quarter, senior manager, chief manager, DGM, ᱩᱱᱠᱩᱣᱟᱜ ᱠᱣᱟᱴᱟᱨ ᱠᱟᱱᱟ ᱱᱚᱣᱟ ᱠᱚᱫᱚ᱾ ᱱᱚᱜᱼᱚ ᱱᱚᱛᱮ᱾ ᱟᱨ ᱢᱮᱰᱟᱢ ᱫᱚᱭ ᱫᱩᱲᱩᱵ ᱟᱠᱟᱱᱟ, ᱠᱚᱭᱚᱜ ᱟᱠᱟᱫᱼᱟᱭ ᱠᱚᱠᱚᱨ ᱞᱮᱠᱟ᱾ ᱧᱮᱞ ᱧᱚᱜᱮᱫ ᱢᱤᱭᱟᱹᱧ ᱪᱮᱫ ᱞᱮᱠᱟᱢ ᱵᱮᱱᱟᱣᱮᱫᱼᱟ ᱛᱟᱞᱟᱝ ᱵᱷᱤᱰᱤᱭᱳ᱾ ᱵᱷᱤᱰᱤᱭᱳ ᱥᱟᱵᱥᱠᱨᱟᱭᱵᱟᱨ ᱠᱚ ᱚᱴᱠᱟᱣᱮᱱᱟ᱾ ᱡᱟᱦᱟᱸ ᱛᱮ ᱟᱢᱮᱢ ᱵᱮᱱᱟᱣ ᱠᱷᱟᱱ ᱠᱚ ᱰᱷᱮᱨᱚᱜᱼᱟ᱾ ᱟᱢᱨᱤᱱ ᱚᱱᱟ ᱠᱟᱛᱷᱟ ᱫᱚ ᱵᱟᱝ ᱠᱟᱱᱟ᱾ ᱪᱤᱱᱦᱟᱹᱯ ᱰᱷᱮᱨ ᱢᱮᱱᱟᱜ ᱠᱚᱣᱟ ᱤᱧ ᱠᱷᱚᱱᱟᱜ ᱡᱟᱹᱥᱛᱤ᱾ ᱚᱱᱠᱟ ᱪᱤᱱᱦᱟᱹᱯ ᱡᱟᱦᱟᱸ ᱛᱤᱱᱟᱹᱜ ᱠᱚ ᱛᱟᱦᱮᱸ ᱠᱟᱱᱟ, ᱡᱚᱛᱚ ᱠᱚ ᱥᱟᱵᱥᱠᱨᱟᱭᱤᱵ ᱪᱟᱵᱟ ᱠᱮᱜᱼᱟ᱾ ᱟᱨ ᱠᱚ ᱪᱟᱵᱟᱭᱮᱱᱟ᱾ ᱪᱟᱵᱟᱭᱮᱱᱟ ᱠᱚ, ᱱᱤᱛᱚᱝ ᱚᱴᱠᱟᱣᱮᱱᱟ ᱠᱚ᱾ ᱟᱨ ᱱᱤᱛᱚᱝ ᱱᱟᱣᱟ ᱪᱤᱱᱦᱟᱹᱯ ᱠᱚ ᱛᱟᱵᱚᱱ ᱵᱟᱯᱮ ᱥᱟᱵᱥᱠᱨᱟᱭᱤᱵ ᱧᱚᱜᱮᱜᱼᱟ᱾ ᱡᱟᱦᱟᱸ ᱜᱮ ᱛᱟᱵᱚᱱ ᱵᱞᱚᱜ ᱯᱮ ᱧᱮᱞᱮᱜᱼᱟ, ᱱᱟᱣᱟ ᱦᱚᱲ ᱠᱚ, ᱚᱠᱚᱭ ᱠᱚ ᱡᱩᱫᱤ ᱦᱳᱭ ᱥᱟᱵᱥᱠᱨᱟᱭᱤᱵ ᱠᱟᱜ ᱯᱮ᱾ ᱪᱮᱱᱮᱞ ᱠᱚᱨᱮ ᱯᱮ ᱱᱟᱣᱟ ᱜᱮᱭᱟ ᱛᱟᱵᱚᱱ, ᱮᱱᱠᱷᱟᱱ ᱠᱩᱥᱤ ᱛᱮ ᱛᱟᱵᱚᱱ ᱥᱟᱵᱥᱠᱨᱟᱭᱤᱵ ᱠᱟᱜ ᱯᱮ᱾ ᱡᱮ ᱡᱟᱦᱟᱸ ᱛᱤᱱᱟᱹᱜ ᱪᱤᱱᱦᱟᱹᱯ ᱦᱚᱲ ᱢᱟ ᱩᱱᱠᱩ ᱜᱚᱲᱚ ᱥᱚᱯᱚᱦᱚᱫ ᱥᱟᱯᱳᱨᱴ ᱠᱚ ᱮᱢᱚᱜ ᱠᱟᱱ ᱜᱮᱭᱟ, ᱛᱚ ᱟᱯᱮ ᱠᱚ ᱱᱟᱣᱟ ᱱᱟᱣᱟ ᱦᱚᱲ ᱛᱟᱵᱚᱱ ᱮᱢ ᱧᱚᱜᱚᱜ ᱯᱮ ᱢᱮᱱᱛᱮᱞᱤᱧ ᱟᱥᱟᱭᱮᱜᱼᱟ᱾ ᱦᱚᱸ᱾ ᱱᱚᱣᱟ ᱪᱷᱚᱠᱚ ᱠᱷᱚᱱ ᱫᱚᱞᱟᱝ ᱥᱮᱱ ᱡᱟᱣᱨᱟᱜᱼᱟ ᱪᱮ ᱦᱟᱱᱛᱮ ᱢᱟᱲᱟᱝ ᱥᱮᱫ? ᱦᱳᱭ, ᱜᱷᱟᱱᱮ ᱜᱮᱞᱟᱝ ᱫᱩᱲᱩᱵ ᱤᱫᱤᱜ ᱠᱟᱱ ᱫᱚ᱾ ᱟᱹᱰᱤ ᱡᱳᱨ ᱥᱤᱛᱩᱝ ᱦᱚᱸ ᱵᱩᱡᱷᱟᱹᱜ ᱠᱟᱱᱟ ᱱᱚᱣᱟ ᱵᱟᱹᱭᱥᱟᱹᱠᱷ ᱵᱚᱸᱜᱟ ᱥᱤᱛᱩᱝ᱾ ᱱᱚᱣᱟ ᱵᱟᱹᱭᱥᱟᱹᱠᱷ ᱵᱚᱸᱜᱟ ᱥᱤᱛᱩᱝ ᱨᱮᱜᱮ ᱥᱮᱫᱟᱭ ᱦᱚᱲ ᱫᱚᱠᱚ ᱢᱮᱱᱟ ᱦᱮᱸᱥᱮᱞ ᱰᱩᱜᱤ ᱜᱩᱡᱩᱜᱼᱟ᱾ ᱢᱟᱱᱮ ᱦᱮᱸᱥᱮᱞ ᱰᱩᱜᱤ ᱜᱚᱥᱚᱜᱼᱟ ᱠᱚ ᱢᱮᱱᱟ ᱵᱩᱨᱩ ᱨᱮ᱾ ᱱᱚᱣᱟ ᱵᱟᱹᱭᱥᱟᱹᱠᱷ ᱵᱚᱸᱜᱟ ᱥᱤᱛᱩᱝ ᱨᱮᱜᱮ᱾ ᱦᱳᱭ᱾ ᱛᱚ ᱫᱟᱬᱟ ᱵᱟᱲᱟ ᱦᱚᱸ ᱡᱟᱦᱟᱸ ᱥᱮᱫ ᱠᱟᱹᱡ ᱦᱚᱲᱢᱚ ᱞᱟᱹᱜᱤᱫ ᱠᱷᱟᱨᱟᱯ ᱯᱨᱚᱵᱷᱟᱵᱮ ᱯᱚᱠᱟᱣᱟ ᱱᱚᱣᱟ ᱥᱤᱛᱩᱝ᱾ ᱦᱳᱭ, ᱚᱱᱟ ᱦᱟᱹᱥᱟᱹᱲ ᱪᱮᱠᱟ ᱰᱩᱜᱤ ᱜᱩᱡᱩᱜᱼᱟ ᱮᱱᱠᱷᱟᱱ ᱟᱨ ᱥᱤᱛᱩᱝ ᱞᱮᱠᱟ ᱦᱚᱲᱮᱢ ᱫᱟᱬᱟᱱ ᱠᱷᱟᱱ᱾ ᱦᱳᱭ, ᱚᱱᱟ ᱜᱚᱥᱚ ᱩᱛᱟᱹᱨᱚᱜᱼᱟ, ᱚᱱᱠᱟ ᱥᱤᱛᱩᱝ ᱟᱭ ᱠᱚ ᱢᱮᱱᱟ, ᱚᱱᱟ ᱵᱟᱹᱭᱥᱟᱹᱠᱷ ᱵᱚᱸᱜᱟ ᱥᱤᱛᱩᱝ᱾ ᱵᱟᱹᱭᱥᱟᱹᱠᱷ ᱵᱚᱸᱜᱟ ᱪᱮ ᱡᱷᱮᱸᱴ ᱥᱤᱛᱩᱝ ᱱᱟᱦᱟᱜ, ᱡᱟᱦᱳ, ᱤᱧ ᱦᱤᱲᱤᱧ ᱜᱚᱫ ᱟᱠᱟᱫᱼᱟ᱾ ᱱᱤᱛᱚᱝ ᱢᱟ ᱦᱟᱯᱲᱟᱢ ᱠᱚᱦᱚᱸ ᱵᱤᱥᱛᱤ ᱫᱤᱱ ᱵᱟᱠᱚ ᱞᱟᱥᱴᱤᱝᱚᱜ ᱠᱟᱱᱟ ᱥᱮ, ᱮᱱᱠᱷᱟᱱ ᱩᱱᱠᱩᱣᱟᱜ ᱢᱟᱱᱮ ᱪᱮᱫ ᱡᱚᱝ ᱞᱮᱠᱟᱱ ᱠᱟᱛᱷᱟ, ᱥᱚᱢᱟᱡᱽ ᱨᱮ ᱢᱟᱲᱟᱝ ᱠᱚ ᱜᱷᱚᱴᱚᱱ ᱟᱠᱟᱱ ᱠᱟᱛᱷᱟ ᱠᱚ ᱵᱟᱝ ᱵᱟᱲᱟᱭᱚᱜ ᱠᱟᱱᱟ, ᱵᱟᱝ ᱪᱮᱫᱚᱜᱚᱜ ᱠᱟᱱᱟ᱾ ᱟᱵᱚᱣᱟᱜ ᱢᱟ ᱚᱱᱠᱟ ᱯᱚᱛᱚᱵ ᱯᱩᱛᱷᱤ ᱠᱚᱨᱮ ᱦᱚᱸ ᱵᱟᱝ ᱚᱞ ᱫᱚᱦᱚ ᱟᱠᱟᱱᱟ ᱪᱮ, ᱡᱮ ᱱᱚᱣᱟ ᱡᱤᱱᱤᱥ ᱫᱚ ᱱᱚᱣᱟ ᱵᱮᱲᱟ ᱨᱮᱫᱚ ᱱᱚᱝᱠᱟᱜᱼᱟ, ᱵᱟᱝᱠᱷᱟᱱ ᱱᱚᱝᱠᱟᱱ ᱥᱤᱡᱤᱱ ᱨᱮ ᱵᱟᱝᱠᱷᱟᱱ ᱨᱤᱛᱩ ᱨᱮᱫᱚ ᱱᱚᱣᱟ ᱱᱚᱣᱟ ᱠᱚ ᱠᱟᱹᱢᱤᱭᱟ, ᱵᱟᱝᱠᱷᱟᱱ ᱵᱟᱠᱚ ᱠᱟᱹᱢᱤᱭᱟ, ᱚᱱᱟ ᱞᱮᱠᱟᱱ ᱠᱟᱛᱷᱟ ᱠᱚ ᱵᱟᱝ ᱵᱟᱲᱟᱭᱚᱜ ᱠᱟᱱᱟ᱾ ᱛᱚ ᱚᱱᱮ ᱚᱱᱠᱟ ᱠᱟᱛᱷᱟ ᱛᱟᱵᱚᱱ᱾ ᱱᱚᱰᱮ ᱪᱷᱚᱠᱚ ᱱᱚᱜᱼᱚ ᱱᱚᱝᱠᱟ ᱧᱮᱞᱚᱜ ᱠᱟᱱᱟ ᱱᱚᱰᱮᱱᱟᱜ ᱥᱤᱱᱟᱨᱤ᱾ ᱟᱨ ᱱᱚᱜᱼᱚ ᱱᱚᱝᱠᱟ ᱟᱹᱰᱤ ᱪᱮᱦᱨᱟ ᱵᱟᱦᱟ ᱟᱠᱟᱱᱟ᱾ ᱱᱚᱣᱟ ᱫᱚ ᱪᱮᱫ ᱵᱟᱦᱟ ᱠᱟᱱ ᱪᱚᱝ, ᱟᱨᱟᱜ ᱜᱮ ᱧᱮᱞᱚᱜ ᱠᱟᱱᱟ, ᱢᱟᱱᱮ ᱜᱳᱞᱟᱯᱤ ᱵᱟᱦᱟ᱾ ᱵᱟᱦᱟ ᱠᱟᱱᱟ, ᱵᱟᱦᱟ ᱠᱟᱱᱟ, ᱵᱟᱦᱟ ᱠᱟᱱᱟ᱾ ᱵᱟᱦᱟ ᱟᱨ ᱥᱟᱠᱟᱢ ᱢᱤᱫ ᱜᱮ ᱧᱮᱞᱚᱜ ᱠᱟᱱ ᱫᱚ᱾ ᱥᱟᱠᱟᱢ ᱫᱚ ᱚᱱᱮ ᱵᱷᱤᱱᱟᱹ ᱜᱮᱭᱟ, ᱚᱱᱮ ᱦᱟᱹᱨᱭᱟᱹᱲ ᱜᱮᱭᱟ, ᱦᱟᱹᱨᱭᱟᱹᱲ ᱜᱮᱭᱟ ᱥᱟᱠᱟᱢ ᱫᱚ᱾ ᱞᱟᱸᱫᱟ ᱞᱮᱠᱟ ᱧᱮᱞᱚᱜ ᱠᱟᱱᱟ ᱱᱚᱣᱟ, ᱪᱮᱫ ᱵᱟᱦᱟ ᱠᱟᱱ ᱪᱚᱝ, ᱟᱹᱰᱤ ᱪᱮᱦᱨᱟ᱾ ᱪᱚᱞᱚ, ᱫᱮᱞᱟ, ᱢᱟ ᱪᱟᱞᱟᱣ ᱤᱫᱤ ᱞᱮᱱ ᱜᱮ᱾ ᱱᱚᱜᱼᱚᱭ ᱱᱚᱝᱠᱟ ᱠᱟᱛᱷᱟ᱾ ᱟᱹᱛᱩ ᱫᱤᱥᱚᱢ ᱠᱚᱨᱮ ᱫᱚ ᱱᱤᱛᱚᱝ ᱵᱮᱲᱟ ᱫᱚ ᱟᱹᱰᱤ ᱪᱮᱦᱨᱟ ᱵᱩᱡᱷᱟᱹᱜᱼᱟ᱾ ᱰᱟᱹᱝᱨᱤ ᱠᱚ ᱫᱟᱜ ᱧᱩᱢ ᱤᱫᱤ ᱠᱚᱣᱟ ᱚᱱᱛᱮ ᱨᱮ᱾ ᱦᱳᱭ, ᱮᱱᱟᱝ 4ᱴᱟ ᱜᱟᱱ ᱞᱮᱠᱟ ᱰᱟᱹᱝᱨᱤ ᱠᱚ ᱫᱟᱜ ᱧᱩᱢ ᱤᱫᱤ ᱠᱚᱣᱟ, ᱩᱱᱠᱩ ᱦᱚᱸ ᱛᱮᱛᱟᱝ ᱠᱚᱣᱟ ᱥᱤᱛᱩᱝ ᱛᱮ᱾ ᱟᱨ ᱰᱷᱮᱠᱚᱡ ᱠᱚᱨᱮ ᱪᱮ ᱠᱩᱧ ᱠᱚᱨᱮ ᱞᱩ ᱠᱟᱛᱮᱫ ᱦᱚᱸ ᱟᱫᱷᱟᱱ ᱫᱚᱵᱚᱱ ᱧᱩ ᱦᱚᱪᱚ ᱠᱚᱣᱟ ᱱᱮᱛᱟᱨ ᱫᱤᱱ ᱫᱚ᱾ ᱟᱨ ᱵᱟᱹᱫᱽ ᱵᱟᱹᱭᱦᱟᱹᱲ ᱠᱚᱦᱚᱸ ᱟᱸᱡᱮᱫᱚᱜᱼᱟ ᱥᱮ, ᱮᱱᱠᱷᱟᱱ ᱟᱨ ᱚᱠᱟ ᱠᱚᱨᱮ ᱛᱟᱦᱮᱱ ᱠᱷᱟᱱ ᱟᱞᱮ ᱫᱤᱥᱚᱢ ᱟᱹᱛᱩ ᱨᱮᱫᱚ ᱚᱱᱠᱟ ᱢᱤᱫᱴᱷᱮᱱ ᱥᱚᱛᱟ ᱞᱮᱠᱟ ᱢᱮᱱᱟᱜᱼᱟ ᱰᱩᱝᱨᱤ ᱟᱲᱮ ᱨᱮ, ᱚᱸᱰᱮ ᱫᱟᱜ ᱥᱮᱛᱮᱧᱚᱜᱼᱟ, ᱢᱟᱱᱮ ᱡᱷᱟᱨᱟᱜᱼᱟ᱾ ᱚᱱᱠᱟ ᱢᱮᱨᱚᱢ ᱵᱷᱤᱰᱤ ᱰᱟᱹᱝᱨᱤ ᱢᱮᱨᱚᱢ ᱠᱚ ᱧᱩ ᱞᱮᱠᱟ ᱫᱚ ᱚᱸᱰᱮ ᱫᱟᱜ ᱛᱟᱦᱮᱱ ᱜᱮᱭᱟ᱾ ᱛᱚ ᱱᱤᱛᱚᱝ ᱵᱮᱲᱟ ᱫᱚ ᱚᱱᱟ ᱠᱚᱨᱮᱢ ᱛᱟᱦᱮᱸ ᱠᱚᱜᱼᱟ, ᱜᱳᱞ ᱵᱟᱲᱟᱭᱟᱢ ᱦᱩᱱᱟᱹᱝ ᱥᱩᱭᱩᱲ ᱥᱩᱭᱩᱲ᱾ ᱜᱳᱞᱮᱢ ᱵᱟᱲᱟᱭᱟ ᱥᱮ ᱠᱩᱭᱞᱤ ᱠᱚ ᱨᱟᱜᱟ ᱦᱩᱱᱟᱹᱝ ᱠᱩᱦᱩ ᱠᱩᱦᱩ᱾ ᱦᱮᱸ? ᱜᱳᱞᱮᱢ ᱵᱟᱲᱟᱭᱟ ᱥᱮ ᱵᱟᱝ? ᱚᱱᱟ ᱠᱚᱛᱮ ᱟᱸᱫᱳᱲ ᱠᱚᱜᱼᱟ ᱦᱩᱱᱟᱹᱝ ᱯᱩᱨᱟᱹ ᱟᱹᱛᱩ ᱫᱤᱥᱚᱢ᱾ ᱟᱹᱰᱤ ᱪᱮᱦᱨᱟ ᱵᱩᱡᱷᱟᱹᱜᱼᱟ᱾ ᱟᱦᱟ, ᱢᱚᱱᱮ ᱠᱚ ᱡᱤᱣᱤ ᱠᱚ ᱡᱤᱭᱟᱹᱲ ᱜᱚᱫᱚᱜᱼᱟ, ᱦᱚᱲᱢᱚ ᱠᱚ ᱨᱮᱭᱟᱲ ᱜᱚᱫᱚᱜ ᱞᱮᱠᱟᱢ ᱵᱩᱡᱷᱟᱹᱣ ᱜᱚᱫᱟ᱾ ᱫᱟᱜ ᱥᱮᱫ ᱵᱟᱫᱟ ᱠᱚ ᱵᱟᱭ ᱡᱟᱹᱲᱤ ᱨᱮᱦᱚᱸ ᱵᱟᱝ, ᱚᱱᱟ ᱠᱚᱛᱮ ᱫᱚ ᱨᱮᱭᱟᱲ ᱜᱮᱢ ᱵᱩᱡᱷᱟᱹᱣᱟ᱾ ᱦᱳᱭ, ᱢᱤᱢᱤᱫ ᱫᱷᱟᱣ ᱫᱚ ᱦᱚᱭ ᱫᱟᱜ ᱦᱚᱸ ᱦᱤᱡᱩᱜ ᱜᱮᱭᱟ᱾ ᱱᱚᱛᱮ ᱫᱚ ᱛᱟᱵᱚᱱ ᱥᱴᱮᱰᱤᱭᱟᱢ ᱠᱟᱱᱟ, ᱴᱩᱨᱱᱟᱢᱮᱱᱴ ᱪᱟᱹᱞᱩ ᱟᱠᱟᱱᱟ, ᱧᱮᱞ ᱧᱟᱢᱚᱜ ᱠᱟᱱ ᱜᱮᱭᱟ ᱯᱟᱞᱮ ᱚᱱᱟ ᱯᱟᱹᱪᱨᱤ ᱵᱷᱤᱛᱨᱤ ᱨᱮ᱾ ᱟᱫᱚ ᱚᱸᱰᱮ ᱢᱟ ᱵᱟᱹᱞᱤᱧ ᱪᱟᱞᱟᱣ ᱟᱠᱟᱱᱟ, ᱚᱸᱰᱮ ᱟᱹᱰᱤ ᱜᱟᱱ ᱵᱷᱤᱰᱤᱭᱳ ᱞᱤᱧ ᱵᱮᱱᱟᱣ ᱜᱚᱫ ᱠᱮᱭᱟ ᱚᱱᱟ ᱥᱴᱮᱰᱤᱭᱟᱢ ᱵᱷᱤᱛᱨᱤ ᱨᱮ᱾ ᱱᱚᱜᱼᱚᱭ ᱱᱚᱝᱠᱟ ᱠᱟᱛᱷᱟ᱾ ᱵᱟᱢ ᱞᱟᱸᱫᱟ ᱦᱚᱸ ᱵᱟᱢ ᱞᱟᱸᱫᱟ ᱵᱟᱲᱟᱭᱮᱫ ᱫᱚ᱾ ᱦᱮᱸ? ᱛᱮᱦᱮᱧ ᱡᱟᱹᱱᱤᱡ ᱠᱩᱥᱤ ᱵᱟᱹᱧ ᱵᱩᱡᱷᱟᱹᱣᱮᱫᱼᱟ, ᱨᱟᱹᱥᱠᱟᱹ᱾ ᱪᱮᱫ ᱨᱟᱹᱥᱠᱟᱹ ᱵᱟᱢ ᱵᱩᱡᱷᱟᱹᱣᱮᱫᱼᱟ? ᱯᱷᱨᱮᱥ ᱚᱱᱠᱟ ᱵᱟᱹᱧ ᱵᱩᱡᱷᱟᱹᱣᱮᱫᱼᱟ᱾ ᱟᱹᱲᱤᱥ ᱟᱹᱲᱤᱥ ᱫᱷᱟᱨᱟ ᱜᱮ᱾ ᱪᱮᱫ ᱮᱢ ᱟᱹᱲᱤᱥᱮᱱᱟ? ᱚᱱᱠᱟ ᱜᱮ ᱪᱮᱫ ᱠᱚᱪᱚᱝ, ᱚᱠᱟ ᱥᱮᱫᱟᱜ ᱦᱚᱭ ᱦᱤᱸᱥᱤᱫ ᱠᱚᱪᱚᱝ᱾ ᱦᱚᱭ ᱦᱤᱸᱥᱤᱫ, ᱵᱟᱹᱭᱥᱟᱹᱠᱷ ᱵᱚᱸᱜᱟ ᱨᱮᱱᱟᱝ ᱢᱟᱱᱮ ᱞᱚᱞᱚ ᱦᱟᱣᱟ ᱵᱟᱡᱟᱜ ᱠᱟᱱᱟ᱾ ᱤᱧ ᱴᱷᱮᱱ ᱵᱟᱡᱟᱣ ᱧᱚᱜ ᱮᱱᱟ᱾ ᱟᱹᱲᱤᱥ ᱟᱹᱲᱤᱥ ᱫᱷᱟᱨᱟᱧ ᱵᱩᱡᱷᱟᱹᱣ᱾ ᱟᱹᱲᱤᱥ ᱠᱚᱫᱚ ᱵᱟᱝ ᱜᱮ ᱛᱟᱵᱚᱱ, ᱛᱚ ᱢᱤᱫ ᱫᱷᱟᱣ ᱛᱮ ᱵᱟᱱᱟ ᱦᱚᱲ ᱞᱟᱝ ᱨᱚᱲ ᱠᱷᱟᱱ ᱵᱟᱭ ᱜᱟᱱᱚᱜᱼᱟ᱾ ᱚᱠᱚᱭᱟᱜ ᱠᱚ ᱟᱸᱡᱚᱢᱟ, ᱟᱢᱟᱜ ᱪᱮ ᱤᱧᱟᱹᱜ? ᱚᱱᱟ ᱠᱷᱟᱹᱛᱤᱨ ᱟᱢ ᱞᱟᱹᱭᱮᱫ ᱟᱢ, ᱟᱸᱡᱚᱢ ᱠᱟᱜ ᱟᱹᱧ, ᱯᱟᱸᱡᱟ ᱟᱠᱟᱫ ᱢᱤᱭᱟᱹᱧ, ᱚᱱᱮ ᱚᱱᱠᱟ ᱠᱟᱛᱷᱟ᱾ ᱱᱟᱯᱟᱭ ᱠᱟᱛᱷᱟ ᱠᱟᱱ ᱜᱮᱭᱟ᱾ ᱱᱚᱜᱼᱚᱭ ᱱᱚᱝᱠᱟ ᱚᱱᱛᱮ ᱨᱮ ᱢᱮᱨᱟᱞ ᱫᱟᱨᱮ ᱢᱮᱱᱟᱜᱼᱟ ᱢᱟᱲᱟᱝ ᱥᱮᱫ ᱨᱮ, ᱧᱮᱞ ᱦᱚᱪᱚ ᱵᱚᱱᱟᱹᱧ ᱛᱟᱵᱚᱱ᱾ ᱟᱹᱰᱤ ᱟᱫᱚ ᱦᱩᱰᱤᱧ ᱦᱩᱰᱤᱧ ᱫᱷᱟᱨᱟ ᱜᱮᱭᱟ᱾ ᱡᱚᱢ ᱫᱚ ᱜᱟᱱᱚᱜᱼᱟ, ᱠᱩᱪᱤ ᱠᱩᱪᱤ ᱜᱮᱭᱟ ᱛᱚ᱾ ᱠᱩᱪᱤ ᱜᱮᱭᱟ, ᱟᱹᱣᱨᱤ ᱞᱟᱹᱴᱩ ᱴᱷᱤᱠᱚᱜᱼᱟ, ᱟᱹᱰᱤ ᱛᱷᱚᱯᱮ ᱛᱷᱚᱯᱮ ᱡᱚ ᱟᱠᱟᱱᱟ᱾ ᱢᱮᱨᱟᱞ, ᱟᱫᱚ ᱛᱤᱱᱟᱹᱜ ᱦᱚᱲ ᱱᱟᱦᱟᱜ ᱠᱚ ᱧᱮᱞ ᱟᱠᱟᱫᱼᱟ᱾ ᱧᱮᱞ ᱫᱚ ᱟᱹᱰᱤ ᱦᱚᱲ ᱠᱚ ᱧᱮᱞ ᱟᱠᱟᱫᱼᱟ, ᱢᱟᱱᱮ ᱨᱟᱥᱛᱟ ᱥᱟᱭᱤᱰ ᱨᱮᱥᱮ ᱤᱫᱤ ᱪᱟᱵᱟᱭᱟᱠᱚ᱾ ᱮᱴᱟᱜ ᱡᱟᱹᱛᱤ ᱠᱚᱦᱚᱸ ᱠᱚ ᱵᱟᱲᱟᱭ ᱠᱟᱜ ᱜᱮᱭᱟ ᱱᱚᱣᱟ ᱢᱮᱨᱟᱞ? ᱢᱮᱨᱟᱞ ᱚᱠᱚᱭ ᱵᱟᱭ ᱵᱟᱲᱟᱭ ᱠᱟᱜᱼᱟ? ᱚᱱᱟ ᱢᱟᱱᱮ ᱪᱮᱫ ᱨᱟᱱ ᱞᱮᱠᱟᱱᱟᱜ ᱤᱭᱟᱹ ᱠᱚᱲ ᱯᱟᱠᱚᱲ ᱠᱟᱱᱟ ᱥᱮ᱾ ᱦᱳᱭ᱾ ᱮᱱᱠᱷᱟᱱ ᱱᱚᱣᱟ ᱫᱚᱠᱚ ᱵᱟᱲᱟᱭ ᱟᱠᱟᱫ ᱜᱮᱭᱟ᱾ ᱟᱭᱩᱨᱵᱮᱫᱤᱠ ᱨᱮ ᱱᱚᱣᱟ ᱨᱮᱱᱟᱝ ᱵᱮᱵᱚᱦᱟᱨ ᱟᱹᱰᱤ ᱜᱟᱱ ᱢᱮᱱᱟᱜᱼᱟ᱾ ᱦᱳᱭ᱾ ᱦᱚᱡᱚᱢ ᱨᱮ ᱦᱩᱭᱮᱱᱟ, ᱛᱟᱨᱯᱚᱨᱮ ᱩᱵ ᱟᱞᱚ ᱧᱩᱨᱩᱜ ᱢᱟ, ᱟᱞᱚ ᱦᱮᱸᱫᱮᱜ, ᱤᱭᱟᱹ, ᱟᱞᱚ ᱯᱩᱸᱰᱩᱜ ᱢᱟ, ᱚᱱᱟ ᱨᱮᱦᱚᱸ ᱠᱚ ᱨᱟᱱᱟ᱾ ᱟᱨ ᱚᱱᱟ ᱫᱷᱟᱹᱛᱩ ᱠᱚᱨᱮ ᱦᱚᱸᱠᱚ ᱨᱟᱱ ᱜᱮᱭᱟ ᱚᱱᱟ ᱢᱮᱨᱟᱞ ᱫᱚ᱾ ᱢᱮᱥᱟᱭᱟᱠᱚ᱾ ᱟᱨ ᱞᱟᱡ ᱨᱮ ᱡᱟᱦᱟᱱ ᱵᱮᱢᱟᱨ ᱠᱚ ᱛᱟᱦᱮᱱᱟ, ᱚᱱᱟ ᱠᱚᱦᱚᱸ ᱱᱚᱣᱟ ᱢᱮᱨᱟᱞ ᱢᱮᱥᱟ ᱠᱟᱛᱮᱫ ᱨᱟᱱ ᱠᱚ ᱛᱮᱭᱟᱨᱟ᱾ ᱛᱚ ᱚᱱᱟ ᱦᱤᱥᱟᱹᱵ ᱛᱮ ᱡᱚᱛᱚ ᱡᱟᱹᱛᱤ ᱨᱤᱱ ᱢᱟᱱᱣᱟ ᱠᱚᱜᱮ ᱚᱱᱟ ᱫᱚᱠᱚ ᱵᱟᱰᱟᱭ ᱟᱠᱟᱫᱼᱟ, ᱢᱮᱨᱟᱞ ᱨᱮᱱᱟᱝ ᱵᱮᱵᱚᱦᱟᱨ ᱫᱚ᱾ ᱱᱤᱛᱚᱝ ᱫᱚ ᱰᱟᱵᱚᱨ ᱟᱢᱞᱟ ᱠᱳᱢᱯᱟᱱᱤ ᱦᱮᱡ ᱮᱱ ᱠᱷᱚᱱ ᱱᱚᱣᱟ ᱨᱮᱱᱟᱝ ᱵᱮᱵᱚᱦᱟᱨ ᱟᱹᱰᱤ ᱦᱚᱲ ᱠᱚ ᱵᱟᱰᱟᱭᱟ᱾ ᱟᱨ ᱴᱩᱛᱷᱯᱮᱥᱴ, ᱢᱟᱱᱮ ᱡᱟᱦᱟᱱᱟᱜ ᱵᱨᱟᱥ ᱴᱩᱛᱷᱯᱮᱥᱴ ᱨᱮ, ᱚᱱᱟ ᱨᱮᱦᱚᱸ ᱠᱚ ᱵᱮᱵᱚᱦᱟᱨᱮᱫᱼᱟ ᱱᱚᱣᱟ᱾ ᱱᱚᱜᱼᱚᱭ ᱱᱚᱰᱮ ᱛᱟᱵᱚᱱ ᱢᱮᱱᱟᱜᱼᱟ, ᱱᱚᱜᱼᱚᱭ ᱛᱚᱨᱟ ᱢᱮᱨᱟᱞ ᱫᱟᱨᱮ᱾ ᱱᱚᱜᱼᱚᱭ ᱚᱱᱟ ᱡᱚ ᱫᱚ ᱵᱟᱭ ᱧᱮᱞ ᱴᱷᱤᱠᱟᱹᱜ ᱠᱟᱱᱟ, ᱦᱩᱰᱤᱧ ᱦᱩᱰᱤᱧ ᱫᱷᱟᱨᱟ ᱜᱮ ᱡᱚ ᱟᱠᱟᱱᱟ᱾ ᱧᱩᱨ ᱜᱚᱫ ᱟᱠᱟᱱᱟ᱾ ᱢᱟᱥᱮ ᱩᱱᱤ ᱟᱹᱜᱩᱭᱮᱢ ᱥᱮ, ᱧᱩᱨ ᱟᱠᱟᱱᱟ ᱩᱱᱤ᱾ ᱱᱚᱜᱼᱚ ᱱᱚᱰᱮ ᱛᱟᱵᱚᱱ ᱡᱚ ᱟᱠᱟᱱᱟ ᱱᱚᱰᱮ᱾ ᱱᱚᱜᱼᱚ ᱱᱚᱝᱠᱟ ᱡᱚ ᱟᱠᱟᱱᱟ, ᱱᱮᱜᱼᱮ ᱱᱤᱱᱟᱹᱜ ᱢᱟᱨᱟᱝ ᱢᱟᱨᱟᱝ ᱧᱩᱨᱩᱜ ᱠᱟᱱᱟ ᱠᱚ ᱥᱤᱛᱩᱝ ᱛᱮ᱾ ᱢᱟᱲᱟᱝ ᱢᱟ ᱥᱟᱠᱟᱢ ᱵᱟᱭ ᱥᱟᱠᱟᱢ ᱞᱮᱱ ᱛᱟᱦᱮᱱᱟ, ᱦᱩᱰᱤᱧ ᱦᱩᱰᱤᱧ ᱜᱮᱭᱟ᱾ ᱡᱚ ᱜᱮ ᱧᱮᱞ ᱧᱟᱢᱚᱜ ᱠᱟᱱ ᱛᱟᱦᱮᱱ, ᱥᱟᱠᱟᱢ ᱫᱚ ᱵᱟᱝ ᱥᱮ᱾ ᱡᱚ ᱜᱮ ᱧᱮᱞ ᱧᱟᱢᱚᱜ ᱠᱟᱱ ᱛᱟᱦᱮᱸᱫ, ᱟᱫᱚ ᱧᱩᱨ ᱤᱫᱤᱜ ᱠᱟᱱᱟ ᱱᱚᱣᱟ ᱥᱤᱛᱩᱝ ᱛᱮ᱾ ᱡᱟᱹᱲᱤᱭᱟᱹ ᱚᱝᱥᱚ ᱦᱚᱸ ᱱᱚᱣᱟ ᱤᱭᱟᱹ ᱠᱚᱨᱮ ᱠᱷᱚᱱ ᱟᱸᱡᱮᱫᱚᱜ ᱠᱟᱱᱟ ᱯᱟᱞᱮᱫ ᱥᱤᱛᱩᱝ ᱛᱮ, ᱮᱱᱠᱷᱟᱱ ᱧᱩᱨ ᱤᱫᱤ ᱜᱚᱫᱚᱜ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱛᱮᱦᱮᱧᱟᱜ ᱵᱞᱚᱜ ᱵᱷᱤᱰᱤᱭᱳ᱾ ᱵᱷᱤᱰᱤᱭᱳ ᱠᱚ ᱟᱹᱰᱤ ᱡᱤᱞᱤᱧ ᱡᱤᱞᱤᱧᱚᱜ ᱠᱟᱱᱛᱮ, ᱢᱟᱱᱮ ᱦᱚᱲ ᱤᱱᱴᱟᱨᱮᱥᱴ ᱵᱟᱠᱚ ᱵᱩᱡᱷᱟᱹᱣᱮᱫᱼᱟ ᱛᱟᱵᱚᱱ ᱧᱮᱧᱮᱞ ᱠᱚ᱾ ᱚᱱᱟ ᱪᱤᱠᱟᱹ ᱠᱷᱟᱴᱚ ᱫᱷᱟᱨᱟ ᱜᱮ ᱱᱟᱦᱟᱜ ᱞᱤᱧ ᱵᱞᱚᱜ ᱵᱷᱤᱰᱤᱭᱳ ᱛᱮᱦᱮᱧᱟᱜ ᱫᱚᱞᱤᱧ ᱵᱮᱱᱟᱣᱮᱫᱼᱟ᱾ ᱟᱨ ᱢᱟᱲᱟᱝᱟᱜ ᱵᱷᱤᱰᱤᱭᱳ ᱱᱟᱦᱟᱜ ᱡᱟᱦᱟᱸ ᱵᱟᱯᱮ ᱧᱮᱞ ᱟᱠᱟᱫ ᱛᱟᱵᱚᱱᱟ, ᱚᱱᱟ ᱯᱷᱟᱥᱴ ᱴᱟᱭᱤᱢ ᱵᱟᱡᱟᱨ ᱦᱤᱡᱩᱜ ᱠᱟᱛᱷᱟ ᱡᱚ ᱞᱟᱹᱭ ᱟᱠᱟᱱᱟ᱾ ᱟᱹᱰᱤ ᱤᱱᱴᱟᱨᱮᱥᱴᱤᱝ ᱠᱟᱛᱷᱟ ᱠᱟᱱᱟ, ᱠᱚᱢᱮᱰᱤ ᱞᱮᱠᱟᱱ ᱠᱟᱛᱷᱟ ᱠᱟᱱᱟ᱾ ᱡᱩᱫᱤ ᱵᱮᱥ ᱯᱮ ᱵᱩᱡᱷᱟᱹᱣ ᱠᱟᱜ ᱠᱷᱟᱱ ᱠᱚᱢᱮᱱᱴ ᱯᱮ ᱛᱟᱵᱚᱱ, ᱞᱟᱭᱤᱠ ᱥᱮᱭᱟᱨ ᱯᱮ ᱛᱟᱵᱚᱱ, ᱟᱨ ᱱᱟᱣᱟ ᱦᱚᱲ ᱫᱚ ᱥᱟᱵᱥᱠᱨᱟᱭᱤᱵ ᱠᱟᱜ ᱯᱮ ᱛᱟᱵᱚᱱ᱾ ᱤᱱᱟᱹᱜᱮ ᱱᱟᱦᱟᱜ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱟᱨᱫᱟᱥ ᱛᱟᱦᱮᱱ ᱠᱟᱱᱟ᱾ ᱟᱨ ᱱᱚᱜᱼᱚ ᱱᱚᱝᱠᱟ ᱠᱟᱛᱷᱟ, ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ, ᱱᱚᱣᱟ ᱢᱮᱨᱟᱞ ᱫᱟᱨᱮ ᱵᱩᱴᱟᱹ ᱨᱮ᱾ ᱟᱨ ᱱᱚᱜᱼᱚ ᱱᱚᱝᱠᱟ, ᱴᱷᱤᱠ ᱜᱮᱭᱟ ᱛᱟᱵᱚᱱ᱾ ᱢᱩᱪᱟᱹᱫ ᱨᱮ ᱟᱯᱮ ᱥᱟᱱᱟᱢ ᱠᱚᱴᱷᱮᱱ ᱟᱹᱞᱤᱧ ᱛᱤᱨᱤ ᱯᱩᱨᱩᱥᱟᱱᱛᱮ ᱡᱚᱦᱟᱨ᱾